12 ᱥᱮᱯᱴᱮᱢᱵᱚᱨ ᱵᱟᱞᱮ ᱢᱟᱦᱟ ᱦᱤᱞᱳᱜ ᱥᱟᱵᱩᱣᱟ ᱦᱟᱸᱥᱫᱟᱣᱟᱜ ᱜᱩᱨ ᱢᱟᱦᱟ ᱠᱚ ᱢᱟᱱᱟᱣᱟ᱾ ᱚᱱᱟ ᱵᱟᱠᱷᱨᱟ ᱛᱮ ᱢᱤᱫ ᱜᱟᱞᱢᱟᱨᱟᱣ ᱠᱚ ᱫᱚᱦᱚ ᱞᱮᱫᱟ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱱ ᱟᱜᱩᱣᱟᱱ ᱠᱚ᱾ ᱚᱱᱟ ᱪᱤᱛᱟᱹᱨ ᱫᱚ ᱧᱮᱞ ᱞᱮᱱᱟ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱪᱟᱠᱩᱞᱤᱭᱟ ᱰᱟᱠ ᱵᱟᱝᱞᱳ ᱨᱮ᱾ ᱪᱮᱫ ᱞᱮᱠᱟᱛᱮ ᱢᱟᱨᱟᱝ ᱯᱮᱲᱟ ᱠᱚ ᱟᱛᱟᱝ ᱫᱟᱨᱟᱢ ᱠᱚᱣᱟ ᱟᱨ ᱪᱮᱫ ᱞᱮᱠᱟᱛᱮ ᱯᱨᱳᱜᱨᱟᱢ ᱠᱚ ᱥᱟᱯᱲᱟᱣᱟ, ᱡᱷᱚᱛᱚ ᱠᱚ ᱜᱟᱞᱢᱟᱨᱟᱣ ᱜᱚᱴᱟ ᱠᱮᱫᱟ᱾ ᱵᱟᱲᱟᱭ ᱛᱮᱱᱟᱜ ᱠᱟᱛᱷᱟ ᱠᱟᱱᱟ, ᱥᱟᱵᱩᱣᱟ ᱦᱟᱸᱥᱫᱟ ᱫᱚ ᱟᱹᱫᱤᱵᱟᱹᱥᱤ ᱠᱚ ᱞᱟᱦᱟ ᱞᱟᱹᱜᱤᱫ ᱩᱛᱱᱟᱹᱣ ᱰᱟᱦᱟᱨ ᱨᱮᱱᱟᱜ ᱯᱟᱹᱣᱲᱤ ᱟᱹᱰᱤ ᱜᱟᱱᱮ ᱞᱟᱦᱟ ᱞᱮᱫᱟᱭ᱾ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱥᱮᱴᱮᱨ ᱞᱮᱠᱟᱛᱮᱭ ᱛᱟᱦᱮᱱᱟ᱾ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱪᱟᱠᱩᱞᱤᱭᱟ ᱰᱟᱠ ᱵᱟᱝᱞᱳ ᱨᱮ JMM ᱨᱮᱱ ᱟᱹᱜᱩᱣᱟᱹᱱ ᱠᱚ ᱢᱤᱫ ᱢᱟᱨᱟᱝ ᱜᱟᱞᱢᱟᱨᱟᱣ ᱠᱚ ᱥᱟᱯᱲᱟᱣ ᱞᱮᱫ ᱛᱟᱦᱮᱸᱫ᱾ ᱚᱱᱟ ᱜᱟᱞᱢᱟᱨᱟᱣ ᱨᱮᱫᱚ ᱥᱟᱭ ᱜᱮ ᱥᱟᱭ ᱦᱚᱲ ᱜᱮᱠᱚ ᱥᱮᱴᱮᱨ ᱞᱮᱱᱟ, ᱡᱟᱦᱟᱸ ᱨᱮᱫᱚ ᱢᱟᱨᱟᱝ ᱢᱟᱨᱟᱝ ᱱᱮᱛᱟ ᱠᱚ᱾ ᱵᱟᱲᱟᱭᱚᱜ ᱠᱟᱱᱟ, ᱫᱟᱨᱟᱭ ᱠᱟᱱ 12 ᱥᱮᱯᱴᱮᱢᱵᱚᱨ ᱦᱤᱞᱳᱜ ᱥᱟᱵᱩᱣᱟ ᱦᱟᱸᱥᱫᱟᱣᱟᱜ ᱜᱩᱨ ᱢᱟᱦᱟ ᱠᱟᱱᱟ᱾ ᱚᱱᱟ ᱞᱟᱥᱟᱲᱦᱮᱫ ᱛᱮᱜᱮ ᱵᱟᱝᱢᱟ ᱢᱤᱫ ᱢᱟᱨᱟᱝ ᱯᱨᱳᱜᱨᱟᱢ ᱠᱚ ᱥᱟᱯᱲᱟᱣᱟ᱾ ᱪᱮᱫ ᱞᱮᱠᱟ ᱚᱱᱟ ᱯᱨᱳᱜᱨᱟᱢ ᱠᱚ ᱠᱚᱨᱟᱣ ᱠᱮᱭᱟ, ᱪᱮᱫ ᱞᱮᱠᱟᱨᱮ ᱢᱟᱨᱟᱝ ᱯᱮᱲᱟ ᱠᱚᱠᱚ ᱟᱛᱟᱝ ᱫᱟᱨᱟᱢ ᱠᱮᱠᱚᱣᱟ, ᱚᱠᱟ ᱚᱠᱟ ᱴᱷᱟᱶ ᱨᱮᱱ ᱦᱚᱲ ᱚᱱᱟ ᱯᱨᱳᱜᱨᱟᱢ ᱨᱮᱠᱚ ᱥᱮᱴᱮᱨ ᱫᱟᱲᱮᱭᱟᱜᱼᱟ, ᱥᱟᱱᱟᱢ ᱞᱮᱠᱟᱱᱟᱜ ᱜᱟᱞᱢᱟᱨᱟᱣ ᱵᱟᱝᱢᱟ ᱚᱸᱰᱮ ᱠᱚ ᱥᱟᱵ ᱨᱟᱠᱟᱵ ᱞᱮᱫ ᱛᱟᱦᱮᱸᱫ᱾ ᱚᱱᱟ ᱜᱩᱨ ᱢᱟᱦᱟ ᱴᱷᱟᱶ ᱨᱮᱫᱚ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ ᱡᱷᱟᱲᱠᱷᱚᱸᱰ ᱨᱮᱱ CM ᱦᱮᱢᱚᱱᱛ ᱥᱚᱨᱮᱱ᱾ ᱩᱱᱤ ᱪᱮᱫ ᱞᱮᱠᱟ ᱛᱮᱠᱚ ᱟᱛᱟᱝ ᱫᱟᱨᱟᱢᱮᱭᱟ, ᱩᱱᱤ ᱥᱟᱶ ᱡᱟᱦᱟᱸᱭ MLA ᱠᱚ ᱛᱟᱦᱮᱱᱟ, ᱩᱱᱠᱩ ᱪᱮᱫ ᱞᱮᱠᱟ ᱢᱟᱹᱱ ᱢᱟᱱᱚᱛ ᱠᱚ ᱮᱢᱟ ᱠᱚᱣᱟ, ᱪᱮᱫ ᱞᱮᱠᱟ ᱯᱮᱱᱰᱮᱞ ᱞᱮᱠᱷᱟᱱ ᱦᱟᱡᱟᱨ ᱦᱟᱡᱟᱨ ᱡᱟᱦᱟᱸ ᱦᱚᱲ ᱠᱚ ᱡᱟᱣᱨᱟᱜᱼᱟ, ᱩᱱᱠᱩ ᱠᱚ ᱫᱩᱲᱩᱵ ᱴᱷᱟᱶ ᱠᱚ ᱮᱢ ᱫᱟᱲᱮᱭᱟᱠᱚᱣᱟ, ᱥᱟᱱᱟᱢ ᱞᱮᱠᱟᱱᱟᱜ ᱠᱚ ᱜᱟᱞᱢᱟᱨᱟᱣ ᱜᱚᱴᱟ ᱠᱮᱫᱟ᱾ आज का वीर शहीद साबू हांसदा का प्रोग्राम जो 12 तारीख है, शहादत दिवस के उपलक्ष्य में एक ऐतिहासिक मेला होता है और उस ऐतिहासिक मेला में एक ऐतिहासिक कार्यक्रम के लिए हम लोग आज के यहाँ तैयारी बैठक में बैठे थे कि हमारे माननीय मुख्यमंत्री जी उस दिन आ रहे हैं और मुख्यमंत्री का सम्मान हम लोग कैसे करेंगे, इस पर ही हम लोग तैयारी कर रहे हैं। क्योंकि जिस ढंग से हमारे मुख्यमंत्री लगातार 3.5 साल में 2 साल कोरोना में गया, उसके बाद बचा समय निरंतर प्रयास करके इस राज्य के हित में जो काम कर रहे हैं, इस काम को प्रशंसनीय काम है और वो हम भीड़ के माध्यम से, एक जनसैलाब के माध्यम से हम वहाँ दिखाएंगे। और इसी का ही आज तैयारी समिति का बैठक था और हर सारे क्षेत्रों में एक उत्साह है, उमंग है कि कैसे हम लोग ज़्यादा से ज़्यादा लोग वहाँ पर जाएंगे। बिना व्यवस्था में लोग वहाँ जाने के लिए तैयार हैं और उसी का ही आज हम लोग मीटिंग किए हैं। ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱜᱟᱞᱢᱟᱨᱟᱣ ᱴᱷᱟᱶ ᱨᱮᱫᱚ ᱡᱮᱮᱢᱮᱢ ᱯᱟᱨᱴᱤ ᱨᱮᱱ ᱡᱟᱦᱟᱸ ᱛᱤᱱᱟᱹᱜ ᱟᱹᱜᱩᱣᱟᱹᱱ ᱥᱮᱞᱮᱫ ᱢᱮᱱᱟᱜ ᱟᱠᱟᱫ ᱠᱚ, ᱥᱟᱱᱟᱢ ᱦᱚᱲ ᱜᱮ ᱵᱟᱝᱢᱟ ᱠᱚ ᱥᱮᱴᱮᱨ ᱞᱮᱱ ᱛᱟᱦᱮᱸᱫ ᱟᱨ ᱟᱯᱟᱱ ᱟᱹᱯᱤᱱ ᱴᱷᱟᱶ ᱠᱷᱚᱱ ᱛᱤᱱᱟᱹᱜ ᱜᱟᱱ ᱦᱚᱲ ᱚᱠᱚᱭ ᱠᱚ ᱟᱹᱜᱩ ᱫᱟᱲᱮᱭᱟᱠᱚᱣᱟ, ᱩᱱᱠᱩᱣᱟᱜ ᱟᱹᱜᱩ ᱨᱮᱭᱟᱜ ᱪᱮᱫ ᱵᱮᱵᱚᱥᱛᱷᱟ ᱦᱩᱭᱩᱜᱼᱟ, ᱚᱱᱟ ᱫᱚ ᱟᱯᱟᱱ ᱟᱹᱯᱤᱱ ᱴᱚᱴᱷᱟ ᱨᱮᱱ ᱡᱟᱦᱟᱸᱭ ᱡᱮᱮᱢᱮᱢ ᱯᱟᱨᱴᱤ ᱨᱮᱱ ᱟᱹᱜᱩᱣᱟᱹᱱ ᱢᱮᱱᱟᱜ ᱟᱠᱟᱫ ᱠᱚᱣᱟ, ᱩᱱᱠᱩ ᱜᱮ ᱚᱱᱟ ᱫᱟᱭᱵᱷᱟᱨ ᱫᱚᱠᱚ ᱦᱟᱛᱟᱣ ᱠᱮᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾